ᱡᱚᱦᱟᱨ ᱞᱤᱴᱟᱹ ᱵᱷᱤᱰᱤᱭᱳ ᱨᱮᱱ ᱥᱟᱱᱟᱢ ᱧᱮᱧᱮᱞᱤᱭᱟᱹ ᱠᱚ, ᱥᱟᱱᱟᱢ ᱠᱚᱜᱮ ᱡᱚᱦᱟᱨ᱾ ᱛᱚ, ᱛᱮᱦᱮᱧ ᱢᱤᱫ ᱱᱟᱣᱟ ᱵᱷᱤᱰᱤᱭᱳ ᱟᱹᱜᱩ ᱠᱟᱛᱮ ᱞᱮ ᱥᱮᱴᱮᱨ ᱟᱠᱟᱱᱟ᱾ ᱱᱚᱣᱟ ᱫᱚ ᱢᱚᱱᱳᱨᱚᱧᱡᱚᱱ ᱵᱷᱟᱭᱟᱜ ᱠᱩᱥᱱᱤ ᱵᱟᱦᱟ ᱪᱟᱥ᱾ ᱛᱚ, ᱛᱮᱦᱮᱧ ᱵᱚᱱ ᱧᱮᱞᱮ ᱠᱟᱱ ᱜᱮᱭᱟ ᱢᱚᱱᱳᱨᱚᱧᱡᱚᱱ ᱵᱷᱟᱭ ᱱᱚᱣᱟ ᱵᱟᱦᱟ ᱫᱟᱨᱮ ᱠᱚ ᱟᱹᱰᱤ ᱡᱚᱛᱚᱱ ᱛᱮ ᱦᱟᱨᱟ ᱵᱩᱨᱩᱭᱮᱫᱼᱟᱭ᱾ ᱛᱚ, ᱵᱟᱦᱟ ᱚᱠᱟ ᱞᱮᱠᱟ ᱵᱚᱸᱜᱟ ᱵᱩᱨᱩ ᱨᱮᱦᱚᱸ ᱞᱟᱜᱟᱜᱼᱟ, ᱚᱱᱠᱟ ᱜᱮ ᱜᱩᱡᱩᱜ ᱵᱩᱨᱩᱜ ᱨᱮᱦᱚᱸ ᱞᱟᱜᱟᱜᱼᱟ᱾ ᱟᱹᱰᱤ ᱡᱚᱛᱚᱱ ᱛᱮ ᱦᱟᱨᱟ ᱵᱩᱨᱩᱭᱮᱫᱼᱟᱭ ᱚᱱᱟ ᱠᱩᱥᱱᱤ ᱵᱟᱦᱟ, ᱵᱟᱦᱟ ᱦᱚᱪᱚᱭᱮᱫᱼᱟᱭ᱾ ᱛᱚ, ᱱᱤᱛ ᱢᱚᱱᱳᱨᱚᱧᱡᱚᱱ ᱵᱷᱟᱭᱟᱜ ᱢᱚᱪᱟ ᱠᱷᱚᱱ ᱠᱤᱪᱷᱩ ᱠᱟᱛᱷᱟ ᱵᱚᱱ ᱟᱸᱡᱚᱢᱟ᱾ ᱟᱪᱪᱷᱟ, ᱛᱟᱦᱚᱞᱮ ᱵᱟᱹᱵᱩ, ᱱᱚᱜᱼᱚᱭ ᱡᱮ ᱠᱚᱸᱰᱟᱲᱮᱫ ᱛᱟᱵᱚᱱᱟᱢ, ᱱᱤᱭᱟᱹ ᱛᱟᱭᱚᱢ ᱫᱚ ᱟᱫᱚ ᱪᱮᱫ ᱠᱚ ᱪᱤᱠᱟᱹ ᱜᱟᱱᱚᱜᱼᱟ ᱱᱚᱣᱟ ᱨᱮ? ᱱᱚᱣᱟ ᱨᱮ ᱟᱫᱚ ᱥᱟᱨ ᱠᱚ ᱮᱢᱟᱜ ᱦᱩᱭᱩᱜᱼᱟ, ᱥᱟᱨ᱾ ᱟᱪᱪᱷᱟ᱾ ᱥᱟᱨ ᱮᱢᱟᱜ ᱦᱩᱭᱩᱜᱼᱟ, ᱛᱟᱨᱯᱚᱨᱮ ᱥᱟᱨ ᱮᱢ ᱯᱚᱨᱮ ᱥᱟᱨ ᱠᱟᱜ ᱦᱩᱭᱩᱜᱼᱟ᱾ ᱟᱪᱪᱷᱟ᱾ ᱥᱟᱨ ᱠᱟᱜ ᱯᱚᱨᱮ ᱛᱟᱨᱯᱚᱨᱮ ᱫᱟᱜ ᱯᱟᱣᱟᱣ ᱦᱩᱭᱩᱜᱼᱟ ᱨᱚᱦᱚᱲ ᱞᱮᱱᱠᱷᱟᱱ᱾ ᱛᱟᱨᱯᱚᱨ ᱟᱨᱚ ᱵᱤᱥ ᱠᱚ ᱥᱯᱨᱮ ᱦᱩᱭᱩᱜᱼᱟ, ᱛᱤᱡᱩ ᱠᱚ ᱞᱟᱜᱟᱣ ᱞᱮᱱᱠᱷᱟᱱ ᱵᱤᱥ ᱥᱯᱨᱮ ᱦᱩᱭᱩᱜᱼᱟ᱾ ᱟᱪᱪᱷᱟ᱾ ᱛᱚ ᱵᱟᱦᱟ ᱢᱟ ᱧᱮᱞᱚᱜ ᱠᱟᱱᱟ ᱠᱷᱩᱵ ᱵᱷᱟᱹᱜᱤ ᱜᱮ ᱦᱩᱭᱩᱜ ᱠᱟᱱᱟ, ᱫᱟᱨᱮ ᱠᱚᱦᱚᱸ ᱵᱷᱟᱹᱜᱤ ᱪᱮᱦᱨᱟ ᱜᱮ ᱦᱩᱭ ᱟᱠᱟᱱᱟ᱾ ᱛᱚ ᱱᱚᱣᱟ ᱰᱟᱹᱦᱤ ᱫᱤᱥᱚᱢ ᱠᱚᱨᱮ ᱤᱧ ᱢᱟ ᱯᱳᱭᱞᱳᱧ ᱧᱮᱞ ᱠᱮᱫᱼᱟ ᱱᱚᱝᱠᱟ ᱪᱟᱥ᱾ ᱛᱚ ᱟᱢᱟᱜ ᱩᱫᱽᱫᱮᱥᱥᱚ ᱪᱮᱫ ᱞᱮᱠᱟ ᱱᱚᱜᱼᱚ ᱱᱚᱣᱟ ᱠᱚᱢ ᱪᱟᱥᱮᱫ ᱛᱟᱵᱚᱱᱟ? ᱛᱤᱥ ᱠᱷᱚᱱᱟᱜ ᱱᱚᱝᱠᱟᱢ ᱪᱷᱩᱴᱟᱹᱣ ᱮᱱᱟ ᱱᱚᱣᱟ ᱠᱚ? ᱤᱪᱪᱷᱟᱹ ᱛᱤᱥ ᱠᱷᱚᱱᱟᱜ ᱡᱟᱜᱟᱣ ᱮᱱᱟ ᱱᱚᱣᱟ ᱠᱚ ᱱᱚᱝᱠᱟ? ᱱᱚᱣᱟ ᱤᱪᱪᱷᱟᱹ ᱫᱚ ᱯᱨᱟᱭ ᱟᱹᱰᱤ ᱥᱮᱨᱢᱟ ᱠᱷᱚᱱᱟᱜ ᱜᱮ ᱤᱪᱪᱷᱟᱹ ᱛᱟᱦᱮᱸ ᱠᱟᱱᱟ ᱵᱟᱦᱟ ᱪᱟᱥ ᱞᱟᱹᱜᱤᱫ᱾ ᱟᱫᱚ ᱚᱱᱠᱟᱱ ᱦᱚᱲ ᱧᱟᱢ ᱦᱩᱭᱮᱱ ᱠᱷᱟᱱ ᱟᱫᱚ ᱵᱟᱦᱟ ᱪᱟᱥ ᱦᱩᱭᱱᱟ᱾ ᱟᱨ ᱵᱟᱦᱟ ᱪᱟᱥ ᱠᱟᱛᱮ ᱠᱤᱱᱛᱩ ᱟᱹᱰᱤ ᱯᱨᱚᱯᱷᱤᱴ ᱧᱟᱢᱚᱜ ᱠᱟᱱᱟ ᱦᱩᱲᱩ ᱪᱟᱥ ᱠᱷᱚᱱᱟᱜ ᱫᱚ᱾ ᱟᱪᱪᱷᱟ᱾ ᱦᱮᱸ᱾ ᱟᱨ ᱱᱚᱱᱛᱮᱱ ᱠᱟᱹᱴᱤᱡ ᱪᱟᱹᱥᱤ ᱢᱮᱛᱟ ᱠᱚᱣᱟ ᱡᱟᱦᱟᱸ ᱜᱮ, ᱱᱚᱣᱟ ᱦᱩᱲᱩ ᱠᱷᱚᱱᱟᱜ ᱫᱚ ᱵᱟᱦᱟ ᱪᱟᱥ ᱞᱮᱠᱷᱟᱱ ᱫᱚ ᱟᱹᱰᱤ ᱱᱟᱯᱟᱭᱚᱜᱼᱟ ᱟᱨᱠᱤ᱾ ᱯᱨᱚᱯᱷᱤᱴ ᱦᱚᱸ ᱵᱷᱟᱜᱮ ᱜᱮ ᱦᱮᱱᱟᱜᱼᱟ ᱦᱩᱲᱩ ᱠᱷᱚᱱᱟᱜ ᱫᱚ᱾ ᱟᱫᱚ ᱱᱚᱣᱟ ᱛᱤᱱ ᱫᱤᱱ ᱠᱷᱚᱱᱟᱜ ᱱᱚᱣᱟ ᱥᱤᱫ ᱜᱟᱱᱚᱜᱼᱟ ᱱᱚᱣᱟ ᱠᱚ? ᱱᱚᱣᱟ ᱫᱚ ᱯᱨᱟᱭ 2 ᱢᱟᱥ᱾ 2 ᱢᱟᱥ ᱠᱷᱚᱱᱟᱜ ᱮᱛᱚᱦᱚᱵᱚᱜᱼᱟ ᱥᱤᱫ? ᱛᱤᱱᱟᱹᱜ? 1.5 ᱢᱟᱥ ᱨᱮᱱᱟᱜ ᱥᱩᱨᱩᱜᱼᱟ᱾ ᱦᱮᱸ᱾ 2 ᱢᱟᱥ ᱨᱮᱫᱚ ᱵᱮᱥ ᱴᱷᱤᱠ ᱥᱤᱫ ᱦᱩᱭᱩᱜᱼᱟ ᱟᱨᱠᱤ᱾ ᱟᱪᱪᱷᱟ᱾ 2 ᱢᱟᱥ ᱫᱚ ᱡᱳᱨ ᱛᱚᱠᱷᱚᱱ ᱯᱷᱩᱞ ᱮᱠᱵᱟᱨ ᱵᱷᱚᱨᱯᱩᱨ ᱵᱟᱦᱟᱜᱼᱟ ᱛᱚᱠᱷᱚᱱ᱾ ᱟᱪᱪᱷᱟ᱾ ᱧᱩᱛᱩᱢ ᱛᱟᱢ ᱫᱚ ᱪᱮᱫ ᱵᱟᱹᱵᱩ? ᱤᱧᱟᱹᱜ ᱧᱩᱛᱩᱢ ᱦᱩᱭᱩᱜ ᱠᱟᱱᱟ ᱢᱚᱱᱳᱨᱚᱧᱡᱚᱱ ᱢᱟᱱᱰᱤ᱾ ᱟᱪᱪᱷᱟ, ᱢᱚᱱᱳᱨᱚᱧᱡᱚᱱ ᱢᱟᱱᱰᱤ᱾ ᱦᱳᱭ᱾ ᱛᱤᱥ ᱠᱷᱚᱱᱟᱜ ᱱᱚᱝᱠᱟᱢ ᱠᱟᱹᱢᱤᱭᱮᱫ ᱛᱟᱵᱚᱱᱟ ᱱᱚᱣᱟ ᱠᱚ? ᱦᱮᱸ, ᱱᱚᱣᱟ ᱠᱚ ᱦᱩᱭᱱᱟ 2 ᱥᱮᱨᱢᱟ ᱯᱨᱟᱭ ᱦᱩᱭᱱᱟ᱾ 2 ᱥᱮᱨᱢᱟ? ᱟᱪᱪᱷᱟ, ᱛᱟᱦᱞᱮ ᱟᱹᱛᱩ ᱫᱤᱥᱚᱢ ᱛᱟᱢ ᱫᱚ ᱚᱠᱟ ᱥᱮᱫ ᱨᱮ? ᱱᱚᱰᱮ ᱞᱮ ᱵᱟᱦᱟ ᱞᱮ ᱪᱟᱥᱮᱫ, ᱱᱚᱰᱮ ᱦᱮᱱᱟᱜ ᱞᱮᱭᱟ ᱡᱷᱟᱲᱜᱨᱟᱢ ᱨᱮ᱾ ᱟᱪᱪᱷᱟ, ᱡᱷᱟᱲᱜᱨᱟᱢ ᱨᱮᱜᱮ ᱢᱮᱱᱟᱜ ᱯᱮᱭᱟ᱾ ᱟᱫᱚ ᱛᱤᱱᱟᱹᱜ ᱫᱤᱱ ᱱᱚᱣᱟ ᱵᱟᱦᱟ ᱠᱚ ᱱᱚᱝᱠᱟ ᱪᱟᱥᱚᱜ ᱠᱟᱱᱟ? 2 ᱥᱮᱨᱢᱟ ᱯᱨᱟᱭ ᱪᱟᱥᱚᱜ ᱠᱟᱱᱟ᱾ ᱟᱨ ᱪᱮᱫ ᱞᱮᱠᱟ ᱵᱟᱦᱟ ᱨᱮᱱᱟᱜ ᱪᱮᱫ ᱠᱚ ᱱᱚᱣᱟ ᱱᱩᱱᱟᱹᱜ ᱪᱮᱦᱨᱟ ᱪᱮᱫ ᱞᱮᱠᱟᱨᱮ ᱦᱩᱭᱩᱜ ᱠᱟᱱᱟ, ᱪᱮᱫ ᱵᱤᱛᱛᱟᱱᱛᱚ ᱱᱚᱣᱟ ᱠᱚ ᱚᱠᱚᱭ ᱴᱷᱮᱱᱮᱢ ᱵᱟᱰᱟᱭ ᱠᱮᱜᱼᱟ, ᱡᱮ ᱛᱤᱥ ᱠᱚᱨᱮᱢ ᱵᱟᱰᱟᱭ ᱠᱮᱜᱼᱟ ᱱᱚᱝᱠᱟ ᱠᱚ? ᱵᱟᱰᱟᱭ ᱦᱩᱭᱱᱟ ᱢᱤᱫᱴᱟᱝ ᱪᱟᱹᱥᱤ ᱵᱷᱟᱭ ᱴᱷᱮᱱ ᱠᱷᱚᱱᱟᱜ ᱟᱨᱠᱤ᱾ ᱟᱪᱪᱷᱟ᱾ ᱪᱟᱹᱥᱤ ᱵᱚᱭᱦᱟ ᱴᱷᱮᱱ ᱠᱷᱚᱱᱟᱜ ᱵᱟᱰᱟᱭ ᱦᱩᱭᱱᱟ, ᱩᱱᱤ ᱚᱱᱠᱟ ᱯᱚᱫᱽᱫᱷᱚᱛᱤ ᱫᱮᱠᱷᱟᱣ ᱩᱫᱩᱜ ᱟᱹᱫᱤᱧᱟᱭ᱾ ᱦᱮᱸ, ᱱᱚᱣᱟ ᱫᱚ ᱱᱚᱝᱠᱟ ᱦᱩᱭᱩᱜᱼᱟ᱾ ᱟᱪᱪᱷᱟ᱾ ᱦᱮᱸ᱾ ᱨᱟᱱ ᱠᱚ ᱪᱮᱫ ᱠᱚ ᱞᱟᱜᱟᱜᱼᱟ, ᱚᱱᱟ ᱯᱨᱚᱛᱷᱚᱢᱮ ᱞᱟᱹᱭ ᱟᱹᱫᱤᱧᱟ᱾ ᱦᱮᱸ᱾ ᱛᱟᱨᱯᱚᱨᱮ ᱚᱱᱟ ᱠᱚᱧ ᱠᱚᱨᱟᱣ ᱠᱮᱫᱟ, ᱱᱤᱛᱚᱜ ᱵᱷᱟᱜᱮ ᱜᱮ ᱦᱩᱭᱩᱜ ᱠᱟᱱᱟ ᱢᱚᱴᱟᱢᱩᱴᱤ᱾ ᱚᱱᱠᱟ ᱱᱚᱣᱟ ᱦᱩᱭᱱᱟ 1 ᱢᱟᱥ 10 ᱫᱤᱱ ᱦᱩᱭᱱᱟ᱾ ᱟᱪᱪᱷᱟ, ᱱᱚᱣᱟ ᱫᱚ 1 ᱢᱟᱥ 10 ᱫᱤᱱ ᱦᱩᱭ ᱠᱟᱱᱟ ᱱᱚᱣᱟ ᱵᱟᱦᱟ ᱪᱟᱨᱟ? ᱱᱚᱣᱟ ᱵᱟᱦᱟ ᱪᱟᱨᱟ ᱫᱚ 10 ᱢᱟᱥ, 1 ᱢᱟᱥ᱾ ᱟᱨ ᱱᱚᱜᱼᱚ ᱱᱚᱣᱟ ᱥᱟᱭᱤᱰ ᱨᱮᱱᱟᱜ ᱢᱮᱱᱟᱜ ᱫᱚ ᱱᱚᱜᱼᱚᱭ ᱠᱚ? ᱚᱱᱟ ᱫᱚ ᱢᱟᱱᱮ ᱯᱨᱟᱭ ᱱᱚᱣᱟ ᱫᱚ ᱪᱟᱵᱟ ᱦᱮᱡ ᱟᱠᱟᱱᱟ ᱚᱱᱟ ᱫᱚ ᱟᱨᱠᱤ, ᱱᱚᱣᱟ ᱫᱚ ᱢᱩᱪᱟᱹᱫ ᱴᱟᱭᱤᱢ ᱫᱚ᱾ ᱟᱪᱪᱷᱟ᱾ ᱱᱚᱣᱟ ᱫᱚ 6 ᱢᱟᱥ ᱜᱟᱱ ᱦᱩᱭ ᱞᱟᱹᱜᱤᱫᱚᱜ ᱠᱟᱱᱟ᱾ 6 ᱢᱟᱥ ᱦᱩᱭ ᱠᱟᱱᱟ ᱱᱚᱣᱟ ᱫᱚ? ᱦᱳᱭ᱾ ᱱᱚᱜᱼᱚᱭ ᱱᱚᱣᱟ ᱠᱚ ᱡᱮᱢᱚᱱ ᱵᱟᱦᱟ ᱠᱩᱸᱰᱤ ᱮᱦᱚᱵ ᱠᱟᱱᱟ᱾ ᱟᱪᱪᱷᱟ᱾ ᱦᱮᱸ, ᱱᱚᱜᱼᱚᱭ ᱱᱚᱝᱠᱟ ᱜᱮ ᱟᱨᱚ ᱥᱟᱨ ᱵᱤᱥ ᱠᱚ ᱠᱷᱟᱣᱟᱜ ᱠᱷᱟᱱ ᱟᱨᱚ ᱱᱚᱣᱟ ᱠᱚ ᱰᱷᱮᱨ ᱜᱮ ᱵᱟᱦᱟ, ᱢᱟᱱᱮ ᱤᱭᱟᱹ ᱠᱩᱸᱰᱤᱜᱼᱟ᱾ ᱦᱮᱸ᱾ ᱦᱮᱸ᱾ ᱱᱤᱛᱚᱜ ᱫᱚ ᱥᱟᱨ ᱴᱟᱨ ᱫᱚ ᱟᱹᱣᱨᱤ ᱮᱢ ᱦᱩᱭᱩᱜᱼᱟ᱾ ᱟᱪᱪᱷᱟ᱾ ᱟᱨ ᱥᱟᱨ ᱮᱢ ᱞᱮᱠᱷᱟᱱ ᱚᱱᱟ ᱠᱚᱨᱮ ᱚᱱᱟ ᱫᱟᱨᱮ ᱠᱚ ᱮᱠᱫᱚᱢ ᱮᱠᱵᱟᱨᱮ ᱢᱟᱱᱮ ᱵᱟᱲᱦᱟᱜᱼᱟ, ᱯᱷᱚᱞ ᱠᱚ ᱵᱷᱟᱜᱮ ᱦᱤᱡᱩᱜᱼᱟ᱾ ᱟᱪᱪᱷᱟ᱾ ᱦᱮᱸ, ᱫᱟᱨᱮ ᱠᱚᱦᱚᱸ ᱟᱹᱰᱤ ᱪᱮᱦᱨᱟᱜᱼᱟ, ᱵᱟᱦᱟ ᱟᱹᱰᱤ ᱢᱚᱡᱽ ᱜᱮ ᱧᱮᱞᱚᱜᱼᱟ᱾ ᱢᱚᱱᱳᱨᱚᱧᱡᱚᱱ ᱵᱷᱟᱭᱟᱜ ᱢᱚᱪᱟ ᱠᱷᱚᱱ ᱢᱤᱫ ᱵᱟᱨ ᱠᱟᱛᱷᱟ ᱵᱚᱱ ᱟᱸᱡᱚᱢ ᱠᱮᱜᱼᱟ᱾ ᱧᱮᱞᱮ ᱠᱟᱱᱟ ᱵᱚ ᱟᱹᱰᱤ ᱢᱚᱡᱽ ᱪᱷᱩᱴᱟᱹᱣ ᱠᱟᱱᱟᱭ, ᱛᱤᱱᱟᱹᱜ ᱪᱮᱦᱨᱟ ᱱᱚᱣᱟ ᱵᱟᱦᱟ ᱫᱟᱨᱮ ᱠᱚᱭ ᱦᱟᱨᱟ ᱵᱩᱨᱩᱭᱮᱜᱼᱟᱭ᱾ ᱛᱚ ᱢᱚᱱᱮ ᱠᱚ ᱜᱟᱹᱰᱭᱟᱹᱣ ᱠᱟᱱ ᱛᱟᱭᱟ ᱱᱚᱣᱟ ᱵᱟᱦᱟ ᱪᱟᱥ ᱨᱮ᱾ ᱜᱚᱲᱚ ᱜᱚᱯᱲᱚ ᱮᱢᱚᱜ ᱫᱚ ᱯᱤᱸᱰᱨᱟᱹᱜᱟᱹᱲᱤᱭᱟᱹ ᱟᱛᱳ ᱨᱤᱱᱤᱡ ᱵᱟᱥᱩᱫᱮᱵ ᱦᱮᱢᱵᱨᱚᱢ᱾ ᱚᱱᱟ ᱥᱟᱶᱛᱮ ᱜᱚᱲᱚ ᱨᱮ ᱢᱮᱱᱟᱜ ᱠᱤᱱᱟ ᱵᱟᱹᱵᱩ ᱯᱤᱱᱴᱩ ᱢᱟᱱᱰᱤ ᱟᱨ ᱫᱤᱞᱤᱯ ᱢᱟᱱᱰᱤ᱾ ᱛᱮᱦᱮᱧ ᱵᱟᱥᱩᱫᱮᱵ ᱦᱮᱢᱵᱨᱚᱢ ᱱᱚᱰᱮ ᱥᱮᱴᱮᱨ ᱢᱮᱱᱟᱭᱟ᱾ ᱩᱱᱤᱭᱟᱜ ᱢᱚᱪᱟ ᱠᱷᱚᱱᱟᱜ ᱦᱚᱸ ᱟᱨᱚ ᱢᱤᱫ ᱵᱟᱨ ᱠᱟᱛᱷᱟ ᱵᱚᱱ ᱟᱸᱡᱚᱢᱟ᱾ ᱟᱨ ᱱᱚᱣᱟ ᱴᱷᱟᱶ ᱫᱚ ᱦᱩᱭᱩᱜ ᱠᱟᱱᱟ ᱰᱟᱹᱦᱤᱡᱩᱲᱤ ᱠᱷᱚᱱ 2 ᱠᱤᱞᱳᱢᱤᱴᱟᱨ ᱥᱚᱝᱠᱚᱦᱟᱨ ᱵᱟᱥ ᱥᱴᱚᱯᱮᱡᱽ᱾ ᱵᱟᱥᱩᱫᱮᱵ ᱦᱮᱢᱵᱨᱚᱢᱟᱜ ᱢᱚᱪᱟ ᱠᱷᱚᱱ ᱢᱤᱫ ᱵᱟᱨ ᱠᱟᱛᱷᱟ᱾ ᱟᱵᱚ ᱛᱮᱦᱮᱧ ᱰᱚᱦᱤᱡᱩᱲᱤ ᱡᱟᱭᱜᱟ, ᱡᱷᱟᱲᱜᱨᱟᱢ ᱮᱞᱟᱠᱟ, ᱱᱚᱣᱟ ᱫᱚ ᱯᱚᱲᱤᱦᱟᱹᱴᱤ ᱨᱳᱰ ᱠᱟᱱᱟ᱾ ᱛᱚ ᱰᱚᱦᱤᱡᱩᱲᱤ ᱥᱩᱨ ᱨᱮᱜᱮ ᱢᱤᱫᱴᱟᱝ ᱵᱟᱜᱟᱱ ᱛᱮᱭᱟᱨ ᱦᱩᱭ ᱟᱠᱟᱱᱟ᱾ ᱡᱮ ᱱᱚᱣᱟ ᱵᱟᱦᱟ ᱪᱟᱥ ᱪᱮᱫ ᱞᱮᱠᱟᱨᱮ ᱦᱩᱭᱩᱜ ᱠᱟᱱᱟ, ᱥᱮ ᱵᱟᱦᱟ ᱪᱮᱫ ᱞᱮᱠᱟᱨᱮ ᱦᱩᱭᱩᱜ ᱠᱟᱱᱟ, ᱴᱷᱤᱠ᱾ ᱵᱟᱦᱟ ᱚᱠᱟ ᱠᱷᱚᱱᱟᱜ ᱦᱤᱡᱩᱜ ᱠᱟᱱᱟ᱾ ᱛᱚ ᱛᱮᱦᱮᱧ ᱟᱞᱮ 2 ᱥᱮᱨᱢᱟ ᱫᱷᱚᱨᱮ ᱱᱚᱰᱮ ᱱᱚᱣᱟ ᱦᱟᱥᱟ ᱨᱮ ᱞᱮ ᱯᱚᱨᱤᱠᱠᱷᱟ ᱠᱮᱫᱟ, ᱧᱮᱞ ᱠᱮᱫᱟᱞᱮ ᱱᱚᱣᱟ ᱦᱟᱥᱟ ᱨᱮ ᱵᱟᱦᱟ ᱪᱟᱥ ᱜᱟᱱᱚᱜᱼᱟ ᱥᱮ ᱵᱟᱝ᱾ ᱛᱚ ᱧᱮᱞᱮᱱᱟ ᱟᱨᱟᱢ ᱥᱮ ᱱᱚᱣᱟ ᱦᱟᱥᱟ ᱨᱮ ᱵᱟᱦᱟ ᱦᱩᱭᱩᱜ ᱠᱟᱱᱟ᱾ ᱟᱨ ᱱᱚᱣᱟ ᱪᱟᱥ ᱠᱷᱚᱱᱟᱜ ᱧᱮᱞᱮᱱᱟ ᱟᱹᱰᱤ ᱰᱷᱮᱨ ᱞᱟᱵᱷ ᱦᱩᱭᱩᱜ ᱠᱟᱱᱟ ᱦᱩᱲᱩ ᱠᱷᱚᱱᱟᱜ ᱫᱚ᱾ ᱛᱚ ᱚᱱᱠᱟ ᱞᱮᱠᱟᱛᱮ ᱟᱞᱮ ᱱᱚᱰᱮ ᱱᱚᱣᱟ ᱦᱟᱥᱟ ᱨᱮ 2 ᱥᱮᱨᱢᱟ ᱱᱟᱜᱟᱫ ᱪᱟᱥ ᱪᱟᱹᱞᱩᱜ ᱠᱟᱱᱟ᱾ ᱱᱚᱣᱟ ᱟᱹᱰᱤ ᱫᱷᱚᱨᱚᱱᱟᱜ ᱜᱮ ᱵᱟᱦᱟ ᱦᱮᱱᱟᱜᱼᱟ᱾ ᱛᱚ ᱱᱚᱣᱟ ᱫᱚ ᱵᱟᱥᱚᱱᱛᱤ ᱵᱟᱦᱟ ᱥᱮ ᱥᱟᱥᱟᱝ ᱵᱟᱦᱟ ᱪᱟᱥ ᱦᱩᱭᱩᱜ ᱠᱟᱱᱟ᱾ ᱱᱚᱣᱟ ᱡᱮᱴᱟ ᱱᱚᱣᱟ ᱞᱮᱸᱜᱟ ᱛᱤ ᱫᱷᱟᱨᱮ ᱧᱮᱞᱚᱜ ᱠᱟᱱᱟ, ᱱᱚᱣᱟ ᱫᱚ ᱚᱱᱟ ᱵᱟᱦᱟ ᱠᱷᱚᱱᱟᱜ ᱜᱮ ᱫᱟᱨᱮ ᱛᱮᱭᱟᱨ ᱦᱩᱭ ᱟᱠᱟᱱᱟ, ᱡᱟᱝ ᱠᱷᱚᱱᱟᱜ᱾ ᱟᱨ ᱱᱚᱣᱟ ᱡᱮᱴᱟ ᱵᱟᱦᱟ ᱨᱚᱦᱚᱭ ᱦᱩᱭ ᱟᱠᱟᱱᱟ, ᱱᱚᱣᱟ ᱫᱚ ᱫᱟᱨᱮ ᱰᱚᱜᱽ ᱠᱷᱚᱱᱟᱜ ᱵᱟᱦᱟ ᱦᱩᱭᱩᱜ ᱠᱟᱱᱟ᱾ ᱟᱫᱚ ᱟᱵᱚ ᱥᱟᱱᱛᱟᱲ ᱵᱚᱭᱦᱟ ᱠᱚ ᱱᱚᱣᱟ ᱡᱷᱟᱲᱜᱨᱟᱢ ᱰᱤᱥᱴᱨᱤᱠᱴ ᱨᱮ ᱡᱚᱛᱚ ᱜᱮ ᱵᱟᱲᱟᱭ ᱦᱚᱪᱚ ᱦᱩᱭᱩᱜ ᱠᱟᱱᱟ ᱡᱮ ᱟᱵᱚ ᱱᱚᱝᱠᱟᱱᱟᱜ ᱠᱚᱵᱚᱱ ᱪᱟᱥᱟ ᱟᱨ ᱪᱟᱥ ᱠᱟᱛᱮᱫ ᱟᱹᱰᱤ ᱰᱷᱮᱨ ᱵᱚᱱ ᱴᱟᱠᱟ ᱯᱩᱭᱥᱟᱹ ᱵᱚᱱ ᱟᱨᱡᱟᱣ ᱢᱟ᱾ ᱟᱫᱚ ᱱᱚᱣᱟ ᱵᱟᱦᱟ ᱫᱟᱨᱮ ᱫᱚ ᱦᱩᱭᱩᱜ ᱠᱟᱱᱟ ᱛᱮᱦᱮᱧ ᱠᱷᱚᱱᱟᱜ 45 ᱫᱤᱱ, 42 ᱫᱤᱱᱟᱜ ᱫᱟᱨᱮ ᱠᱟᱱᱟ᱾ ᱛᱟᱨ ᱢᱚᱫᱽᱫᱷᱮ ᱛᱮᱦᱮᱧ ᱦᱟᱥᱟ ᱨᱟᱠᱟᱵ ᱦᱩᱭᱱᱟ, ᱥᱟᱨ ᱠᱚ ᱠᱷᱟᱣᱟ ᱦᱩᱭᱱᱟ᱾ ᱟᱹᱰᱤ ᱚᱞᱯᱚ ᱥᱟᱨ ᱨᱮᱱᱟᱜ ᱜᱮ ᱪᱟᱥ ᱠᱟᱱᱟ᱾ ᱱᱤᱛᱚᱜ ᱠᱷᱟᱱ ᱜᱮ ᱱᱚᱣᱟ ᱨᱮᱱᱟᱜ ᱠᱟᱹᱢᱤ ᱫᱚ ᱢᱩᱪᱟᱹᱫ ᱮᱱ ᱛᱟᱵᱚᱱᱟ᱾ ᱮᱵᱟᱨ ᱥᱩᱫᱷᱩ ᱫᱟᱜ ᱵᱚᱱ ᱯᱟᱣ ᱤᱫᱤᱭᱟ, ᱠᱤᱝᱵᱟ ᱥᱮᱨᱢᱟᱭ ᱡᱟᱹᱲᱤ ᱞᱮᱠᱷᱟᱱ ᱜᱮ ᱫᱟᱜ ᱵᱟᱝ ᱞᱟᱜᱟᱜᱼᱟ᱾ ᱟᱨ ᱦᱟᱞᱠᱟ ᱠᱟᱹᱡ ᱠᱟᱹᱡ ᱥᱟᱨ ᱵᱚᱱ ᱮᱢᱟᱜᱼᱟ ᱟᱨ ᱵᱟᱦᱟ ᱵᱚᱱ ᱜᱚᱫ ᱤᱫᱤᱭᱟ᱾ ᱱᱚᱣᱟ ᱠᱷᱟᱱ ᱜᱮ ᱟᱵᱚᱱᱟᱜ ᱱᱚᱣᱟ ᱨᱮᱱᱟᱜ ᱠᱟᱹᱢᱤ ᱫᱚ ᱢᱩᱪᱟᱹᱫ᱾ ᱢᱟ ᱛᱟᱦᱚᱞᱮ ᱥᱟᱱᱟᱢ ᱟᱵᱚ ᱱᱚᱣᱟ ᱤᱭᱩᱴᱩᱵᱽ ᱪᱮᱱᱮᱞ ᱯᱷᱚᱞᱳᱭ ᱛᱟᱵᱚᱱ ᱯᱮ ᱟᱨ ᱧᱮᱞ ᱛᱟᱵᱚᱱ ᱯᱮ ᱪᱟᱥ ᱨᱮᱱᱟᱜ ᱱᱚᱝᱠᱟ ᱜᱮ ᱟᱨᱚ ᱛᱟᱭᱚᱢ ᱫᱟᱨᱟᱢ ᱠᱤᱪᱷᱩ ᱵᱷᱤᱰᱤᱭᱳ ᱠᱚᱞᱮ ᱟᱲᱟᱜᱟ᱾ ᱟᱨ ᱚᱱᱟ ᱵᱷᱤᱰᱤᱭᱳ ᱠᱚ ᱯᱷᱚᱞᱳ ᱠᱟᱛᱮᱫ ᱟᱯᱮ ᱡᱷᱚᱛᱚ ᱡᱷᱟᱲᱜᱨᱟᱢ ᱰᱤᱥᱴᱨᱤᱠᱴ ᱨᱮ ᱡᱷᱚᱛᱚ ᱜᱮ ᱪᱟᱥ ᱨᱮ ᱟᱬᱜᱚᱱ ᱛᱟᱵᱚᱱ ᱯᱮ᱾ ᱢᱟ ᱛᱟᱦᱚᱞᱮ ᱥᱟᱱᱛᱟᱲ ᱯᱟᱦᱴᱟ ᱠᱷᱚᱱᱟᱜ ᱡᱚᱦᱟᱨ ᱟᱨ ᱡᱷᱚᱛᱚ ᱜᱮ ᱪᱟᱥ ᱨᱮ ᱫᱷᱩᱨᱩᱢᱚᱜ ᱛᱟᱵᱚᱱ᱾ ᱟᱸᱡᱚᱢ ᱠᱮᱜᱼᱟ ᱵᱚᱱ ᱵᱟᱥᱩ ᱵᱟᱹᱵᱩᱣᱟᱜ ᱠᱟᱛᱷᱟ᱾ ᱟᱹᱞᱤᱧ ᱜᱮ ᱞᱤᱴᱟᱹ ᱵᱷᱤᱰᱤᱭᱳ ᱠᱷᱚᱱ ᱠᱚᱝᱥᱚᱫᱮᱵ ᱢᱟᱱᱰᱤ᱾ ᱫᱚᱥᱟᱨ ᱵᱷᱤᱰᱤᱭᱳ ᱛᱟᱺᱜᱤ ᱨᱮ ᱛᱟᱦᱮᱱ ᱛᱟᱵᱚᱱ ᱯᱮ᱾ ᱥᱟᱱᱟᱢ ᱠᱚ ᱡᱚᱦᱟᱨ᱾